ᱵᱟᱹᱵᱩ ᱜᱤᱫᱽᱨᱟᱹ ᱫᱚ ᱟᱢᱟᱜ ᱢᱮᱫᱦᱟ ᱜᱮ ᱟᱹᱜᱩ ᱟᱠᱟᱫᱼᱟ᱾ ᱥᱮᱬᱟ ᱞᱟᱹᱜᱤᱫ᱾ ᱟᱫᱚ ᱢᱤᱫᱴᱟᱜ ᱜᱮ ᱱᱟᱦᱟᱜ ᱵᱟᱹᱵᱩ ᱜᱤᱫᱽᱨᱟᱹ ᱫᱚ᱾ ᱢᱤᱫᱴᱟᱜ ᱜᱮ᱾ ᱢᱤᱫᱴᱟᱜ ᱜᱮ᱾ ᱛᱚ ᱱᱚᱜᱼᱚᱭ ᱱᱚᱝᱠᱟ ᱛᱟᱵᱚᱱ ᱱᱟᱦᱟᱜ ᱜᱷᱚᱱᱥᱭᱟᱢ ᱫᱟᱫᱟ ᱦᱟᱜ ᱱᱟᱹᱭᱦᱟᱹᱨ ᱫᱚ ᱱᱟᱦᱟᱜ᱾ ᱟᱫᱚ ᱱᱚᱣᱟ ᱡᱟᱭᱜᱟ ᱨᱮᱱᱟᱜ ᱧᱩᱛᱩᱢ ᱫᱚ ᱵᱟᱹᱧ ᱵᱟᱲᱟᱭ ᱜᱚᱫ ᱟᱠᱟᱫᱼᱟ, ᱜᱷᱚᱱᱥᱭᱟᱢ ᱫᱟᱫᱟ ᱜᱮ ᱟᱡᱟᱜ ᱢᱚᱪᱟᱛᱮ ᱞᱟᱹᱭᱟ᱾ ᱟᱹᱜᱩ ᱟᱠᱟᱫᱼᱟ, अभी हम मीट लाए हैं और मीट इसीन करके हम खाएंगे अभी, और खा के और फिर भी सो जाएंगे। ᱥᱟᱱᱟᱢ ᱠᱚᱜᱮ ᱡᱚᱦᱟᱨ ᱜᱮ, ᱟᱨ ᱛᱮᱦᱮᱧᱟᱜ ᱵᱷᱤᱰᱤᱭᱳ ᱡᱚᱛᱚ ᱠᱚᱜᱮ ᱥᱟᱹᱜᱩᱱ ᱫᱟᱨᱟᱢ᱾ ᱟᱨ ᱱᱤᱛᱚᱜ ᱫᱷᱟᱨᱟ ᱜᱮ ᱱᱟᱦᱟᱜ ᱞᱮ ᱥᱮᱴᱮᱨᱚᱜ ᱠᱟᱱᱟ ᱛᱟᱵᱚᱱ ᱰᱩᱢᱠᱟ ᱫᱤᱥᱚᱢ ᱠᱷᱚᱱᱟᱜ᱾ ᱜᱚᱴᱟ ᱧᱤᱫᱟᱹ ᱴᱨᱟᱵᱷᱮᱞᱤᱝ ᱦᱩᱭ ᱟᱠᱟᱱᱟ᱾ ᱟᱨ ᱛᱮᱦᱮᱧ ᱫᱚ ᱱᱟᱦᱟᱜ ᱵᱤᱱᱟᱹ ᱢᱮᱫᱦᱟ ᱦᱩᱛᱩᱢ, ᱢᱟᱱᱮ ᱢᱮᱫᱦᱟ ᱵᱟᱝ ᱦᱩᱛᱩᱢ ᱠᱟᱛᱮ ᱱᱟᱦᱟᱜ ᱵᱷᱤᱰᱤᱭᱳ ᱵᱮᱱᱟᱣ ᱦᱩᱭᱩᱜ ᱠᱟᱱᱟ ᱛᱟᱵᱚᱱ᱾ ᱱᱤᱛᱚᱜ ᱫᱷᱟᱨᱟ ᱜᱮ ᱥᱮᱴᱮᱨ ᱠᱟᱛᱮ ᱡᱟᱥᱴ ᱱᱚᱣᱟ ᱜᱷᱚᱱᱥᱭᱟᱢ ᱫᱟᱫᱟ ᱛᱟᱠᱚᱣᱟᱜ ᱱᱟᱹᱭᱦᱟᱹᱨ ᱱᱟᱦᱟᱜ, ᱜᱷᱚᱱᱥᱭᱟᱢ ᱫᱟᱫᱟ ᱦᱟᱜ ᱱᱟᱹᱭᱦᱟᱹᱨ ᱱᱟᱦᱟᱜ ᱞᱮ ᱥᱮᱴᱮᱨ ᱟᱠᱟᱱᱟ᱾ ᱟᱫᱚ ᱵᱚᱞᱚ ᱛᱟᱨᱟ ᱧᱚᱜ ᱠᱟᱱᱟᱞᱮ, ᱟᱫᱚ ᱜᱷᱚᱱᱥᱭᱟᱢ ᱫᱟᱫᱟ ᱫᱚ ᱱᱟᱦᱟᱜ ᱱᱚᱰᱮ ᱜᱮ ᱱᱟᱦᱟᱜ ᱞᱮ ᱵᱟᱹᱜᱤᱭᱟᱭ ᱛᱟᱵᱚᱱ ᱟᱡᱟᱜ ᱱᱟᱹᱭᱦᱟᱹᱨ ᱨᱮᱜᱮ᱾ ᱟᱨ ᱱᱚᱜᱼᱚ ᱱᱚᱝᱠᱟ ᱛᱟᱵᱚᱱ ᱱᱟᱦᱟᱜ ᱜᱷᱚᱱᱥᱭᱟᱢ ᱫᱟᱫᱟ ᱦᱟᱜ ᱱᱟᱹᱭᱦᱟᱹᱨ ᱫᱚ᱾ ᱟᱫᱚ ᱜᱷᱚᱱᱥᱭᱟᱢ ᱫᱟᱫᱟᱭ ᱢᱮᱱᱮᱫᱼᱟ, ᱯᱟᱨᱢᱤᱥᱚᱱ ᱮᱢᱟᱫᱤᱧᱟ, ᱢᱤᱛᱟᱹᱧ ᱠᱟᱱᱟ, "ᱵᱷᱤᱰᱤᱭᱳ ᱠᱟᱹᱴᱤᱡ ᱵᱮᱱᱟᱣ ᱧᱚᱜ ᱢᱮ ᱤᱧᱟᱹᱜ ᱱᱟᱹᱭᱦᱟᱹᱨ ᱨᱮ, ᱠᱟᱹᱴᱤᱡ ᱫᱤᱥᱚᱢ ᱦᱚᱲ ᱠᱚ ᱧᱮᱞ ᱧᱚᱜ ᱢᱟ, ᱵᱟᱹᱦᱩᱣᱟᱱ ᱠᱚᱲᱟ ᱠᱟᱹᱱᱟᱹᱧ ᱢᱮᱱᱛᱮ᱾" ᱟᱫᱚ ᱴᱷᱤᱠ ᱜᱮᱭᱟ ᱛᱚᱵᱮ, ᱚᱱᱟ ᱦᱤᱥᱟᱹᱵ ᱛᱮ ᱱᱟᱦᱟᱜ ᱵᱮᱱᱟᱣ ᱦᱩᱭᱩᱜ ᱠᱟᱱᱟ ᱵᱷᱤᱰᱤᱭᱳ ᱠᱚ᱾ ᱜᱚᱴᱟ ᱧᱤᱫᱟᱹ इधर देखो, इधर देखो। ᱱᱩᱭ ᱫᱚ ᱜᱷᱚᱱᱥᱭᱟᱢ ᱫᱟᱫᱟᱭᱤᱡ ᱜᱤᱫᱽᱨᱟᱹ ᱠᱟᱱᱟᱭ᱾ हाय करो, हाय करो उधर। चलो, हाय करो, हाय कर दो थोड़ा। ᱦᱟᱭ ᱢᱮ, ᱱᱚᱣᱟ ᱵᱷᱤᱰᱤᱭᱳ ᱧᱮᱞ ᱢᱮ ᱱᱚᱰᱮ᱾ ᱱᱩᱭ ᱚᱠᱚᱭ ᱠᱟᱱᱟ? ᱱᱩᱭ ᱵᱷᱤᱰᱤᱭᱳ ᱨᱮ ᱚᱠᱚᱭ ᱠᱟᱱᱟ ᱩᱱᱤ? ᱫᱚ, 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 ᱠᱚᱱ? ᱩᱱᱤ ᱚᱠᱚᱭ ᱠᱟᱱᱟᱭ? ᱚᱠᱚᱭ ᱠᱟᱱᱟᱭ ᱩᱱᱤ? ᱩᱱᱤ ᱚᱠᱚᱭ ᱠᱟᱱᱟᱭ? ᱪᱮᱫ ᱛᱟᱢ ᱧᱩᱛᱩᱢ? ᱪᱮᱫ ᱧᱩᱛᱩᱢ? ᱪᱮᱫ ᱧᱩᱛᱩᱢ? ᱧᱩᱛᱩᱢ ᱛᱟᱢ ᱪᱮᱫ? ᱧᱩᱛᱩᱢ? ᱟᱢᱟᱜ ᱧᱩᱛᱩᱢ? ᱨᱚᱲ ᱵᱟᱭ ᱪᱮᱫ ᱟᱠᱟᱫᱼᱟ᱾ ᱱᱩᱭ ᱫᱚ ᱜᱷᱚᱱᱥᱭᱟᱢ ᱫᱟᱫᱟᱭᱤᱡ ᱜᱤᱫᱽᱨᱟᱹ ᱠᱟᱱᱟ ᱱᱟᱦᱟᱜ᱾ ᱟᱨ ᱪᱮᱫ ᱤᱧ ᱢᱮᱱᱟ? ᱨᱚᱲ ᱦᱚᱸ ᱵᱟᱭ ᱪᱮᱫ ᱟᱠᱟᱫ ᱫᱚ ᱪᱮᱫ ᱞᱮᱠᱟ ᱵᱚ ᱠᱩᱞᱤᱭᱟ? ᱪᱚᱞᱚ᱾ ᱫᱟᱫᱟ, ᱛᱤᱥ ᱨᱚᱲᱮᱢ ᱪᱮᱫ ᱠᱟᱱᱟ? ᱟᱨ ᱛᱤᱥ ᱨᱚᱲᱮᱢ ᱪᱮᱫ ᱠᱟᱱᱟ? ᱪᱮᱫ? ᱵᱚᱭᱚᱥ ᱟᱹᱣᱨᱤ ᱦᱩᱭᱩᱜ ᱛᱟᱢᱟ ᱪᱮ? ᱵᱚᱭᱚᱥ ᱟᱹᱣᱨᱤ ᱦᱩᱭᱩᱜ ᱛᱟᱢᱟ᱾ ᱟᱨ ᱪᱮᱫ ᱱᱚᱣᱟ ᱫᱚ ᱠᱟᱹᱣᱨᱟᱹ ᱟᱲᱟᱜ ᱠᱚᱢ ᱥᱟᱶᱟᱞ ᱠᱟᱱᱟ? ᱦᱳᱭ᱾ ᱴᱷᱤᱠ ᱜᱮᱭᱟ᱾ ᱟᱨ ᱵᱟᱥᱟᱜ ᱢᱟ ᱵᱟᱢ ᱢᱮᱛᱟᱞᱮ ᱠᱟᱱᱟ, ᱠᱟᱹᱣᱨᱟᱹ ᱟᱲᱟᱜ ᱥᱤᱫ ᱠᱟᱛᱮ ᱜᱮ ᱵᱤᱫᱟᱹᱭ ᱠᱟᱞᱮ ᱠᱟᱱᱟ᱾ ᱦᱮᱸ? ᱵᱟᱥᱟᱜ ᱚᱱᱟ ᱫᱚ ᱟᱵᱚ ᱞᱟᱹᱜᱤᱫ᱾ ᱵᱟᱥᱟᱜ ᱢᱟ ᱵᱟᱢ ᱢᱮᱱᱮᱫ ᱮᱱᱛᱮᱫ᱾ ᱟᱨ ᱚᱱᱟ ᱮᱠᱞᱟ ᱛᱟᱦᱮᱸ ᱡᱚᱠᱷᱟᱜ ᱱᱟᱦᱟᱜ ᱚᱱᱟ, ᱩᱱ ᱡᱚᱠᱷᱟᱜ ᱢᱮᱱ ᱵᱟᱲᱟᱭᱟ, "ᱟᱞᱮ ᱚᱲᱟᱜ ᱮᱢ ᱥᱮᱱᱚᱜ ᱠᱷᱟᱱ ᱡᱤᱞ ᱫᱟᱠᱟ ᱜᱮ ᱱᱟᱦᱟᱜ", ᱟᱫᱚ ᱟᱞᱮ ᱚᱲᱟᱜ ᱤᱧ ᱢᱮᱱᱟ, ᱚᱲᱟᱜ ᱤᱧ ᱤᱫᱤ ᱢᱮ ᱠᱷᱟᱱ ᱦᱟᱸᱜ ᱡᱤᱞ ᱫᱟᱠᱟᱧ ᱠᱷᱟᱣᱟᱣ ᱢᱮᱭᱟ, ᱟᱨ ᱩᱛᱟᱹᱨᱤᱡ ᱠᱟᱹᱣᱨᱟᱹ ᱟᱲᱟᱜ ᱜᱚᱫ᱾ ᱱᱤᱛᱚᱜ ᱫᱚ ᱥᱤᱢ ᱠᱚ ᱢᱟ ᱠᱚ ᱟᱲᱟᱜ ᱪᱟᱵᱟ ᱠᱟᱱᱟ, ᱟᱲᱟᱜ ᱪᱟᱵᱟ ᱠᱟᱱᱟ᱾ ᱟᱲᱟᱜ ᱜᱮ ᱧᱟᱢᱚᱜ ᱠᱟᱱᱟ᱾ ᱟᱪᱪᱷᱟ᱾ ᱱᱩᱠᱤᱱ ᱵᱟᱨᱭᱟ ᱫᱚ ᱥᱤᱢ ᱱᱩᱠᱤᱱ ᱡᱚᱢ ᱦᱩᱭᱩᱜᱼᱟ᱾ ᱦᱮᱸ? ᱱᱩᱠᱤᱱ ᱵᱟᱨᱭᱟ ᱜᱮ ᱥᱤᱢ ᱫᱚ? ᱟᱪᱪᱷᱟ᱾ ᱟᱫᱚ ᱱᱚᱜᱼᱚᱭ ᱱᱚᱝᱠᱟ ᱛᱟᱵᱚᱱ ᱱᱟᱦᱟᱜ ᱜᱷᱚᱱᱥᱭᱟᱢ ᱫᱟᱫᱟ ᱦᱟᱜ ᱱᱟᱹᱭᱦᱟᱹᱨ ᱫᱚ ᱱᱟᱦᱟᱜ᱾ ᱟᱫᱚ ᱱᱚᱣᱟ ᱡᱟᱭᱜᱟ ᱨᱮᱱᱟᱜ ᱧᱩᱛᱩᱢ ᱫᱚ ᱵᱟᱹᱧ ᱵᱟᱰᱟᱭ ᱜᱚᱫ ᱟᱠᱟᱫᱼᱟ, ᱜᱷᱚᱱᱥᱭᱟᱢ ᱫᱟᱫᱟ ᱜᱮ ᱟᱡᱟᱜ ᱢᱚᱪᱟᱛᱮ ᱞᱟᱹᱭᱟ᱾ ᱫᱟᱫᱟ, ᱞᱟᱹᱭ ᱢᱮ ᱱᱚᱣᱟ ᱢᱟ ᱱᱟᱹᱭᱦᱟᱹᱨ ᱨᱮᱱᱟᱜ ᱧᱩᱛᱩᱢ, ᱱᱚᱣᱟ ᱪᱮᱫ ᱡᱟᱭᱜᱟ ᱠᱟᱱᱟ? ᱧᱩᱛᱩᱢ? ᱦᱳᱭ᱾ ᱱᱟᱹᱭᱦᱟᱹᱨ ᱨᱮᱭᱟᱜ ᱧᱩᱛᱩᱢ ᱫᱚ ᱨᱟᱯᱪᱟ᱾ ᱨᱟᱯᱪᱟ? ᱠᱮᱢᱩᱰᱤ᱾ ᱠᱮᱢᱩᱰᱤ, ᱚᱠᱟ ᱪᱟᱱᱰᱤᱞ ᱥᱮᱫ ᱯᱟᱲᱟᱜ ᱠᱟᱱᱟ? ᱦᱳᱭ, ᱱᱚᱣᱟ ᱜᱟᱹᱢᱵᱷᱟᱹᱨᱤᱭᱟᱹ ᱥᱮᱫ᱾ ᱜᱟᱹᱢᱵᱷᱟᱹᱨᱤᱭᱟᱹ᱾ ᱟᱪᱪᱷᱟ, ᱟᱨ ᱵᱟᱹᱵᱩ ᱜᱤᱫᱽᱨᱟᱹ ᱫᱚ ᱟᱢᱟᱜ ᱢᱮᱫᱦᱟ ᱜᱮ ᱟᱹᱜᱩ ᱟᱠᱟᱫᱼᱟ? ᱦᱟᱯᱮ, ᱥᱮᱬᱟ ᱞᱮᱜᱮ ᱴᱷᱤᱠ᱾ ᱟᱫᱚ ᱢᱤᱫᱴᱟᱜ ᱜᱮ ᱱᱟᱦᱟᱜ ᱵᱟᱹᱵᱩ ᱜᱤᱫᱽᱨᱟᱹ ᱫᱚ? ᱢᱤᱫᱴᱟᱝ ᱜᱮ᱾ ᱢᱤᱫᱴᱟᱜ ᱜᱮ᱾ ᱢᱤᱫᱴᱟᱝ ᱜᱮ᱾ ᱟᱪᱪᱷᱟ᱾ ᱨᱮᱸᱜᱮᱡ ᱜᱮ ᱫᱚ ᱵᱚᱠᱚᱧ ᱛᱤᱱᱟᱹᱜ ᱟᱫᱚ ᱤᱭᱟᱹ ᱜᱮ, ᱵᱟᱹᱦᱩ ᱜᱮ ᱮᱱᱛᱮᱱ, ᱵᱟᱠᱷᱟᱱ ᱠᱚ ᱢᱮᱱᱟ ᱵᱷᱤᱰᱤᱭᱳ ᱵᱮᱱᱟᱣ ᱠᱮᱜᱼᱟ ᱜᱷᱚᱱᱥᱭᱟᱢ ᱫᱟᱫᱟ ᱦᱟᱜ ᱱᱟᱹᱭᱦᱟᱹᱨ ᱨᱮ, ᱟᱨ ᱵᱟᱹᱦᱩ ᱠᱷᱟᱱ ᱫᱚ ᱵᱟᱭ ᱫᱮᱠᱷᱟᱣ ᱞᱮᱫᱟ᱾ ᱟᱫᱚ ᱵᱟᱹᱦᱩ ᱜᱮ ᱚᱠᱟᱭᱮᱱᱟ? ᱢᱟ ᱠᱟᱹᱴᱤᱡ ᱦᱚᱦᱚ ᱧᱚᱜ ᱟᱭ ᱢᱮ, ᱚᱲᱟᱜ ᱨᱮ ᱢᱮᱱᱟᱭ ᱠᱷᱟᱱ᱾ ᱵᱟᱹᱦᱩ ᱢᱟ ᱪᱟᱞᱟᱣ ᱠᱟᱱᱟ ᱵᱟᱦᱨᱮ ᱥᱮᱫ᱾ ᱟᱪᱪᱷᱟ, ᱮᱱᱠᱷᱟᱱ ᱢᱟ ᱫᱮᱠᱷᱟᱣ ᱵᱟᱭ ᱜᱟᱱᱚᱜᱼᱟ᱾ ᱫᱮᱠᱷᱟᱣ ᱵᱟᱭ ᱜᱟᱱᱚᱜᱼᱟ᱾ ᱡᱩᱫᱤ ᱤᱱᱟᱹᱜ ᱛᱮ ᱱᱟᱦᱟᱜ ᱵᱚ ᱛᱟᱦᱮᱱ ᱠᱷᱟᱱ ᱢᱟ ᱱᱟᱦᱟᱜ ᱫᱮᱠᱷᱟᱣ ᱦᱩᱭᱩᱜᱼᱟ ᱵᱟᱪᱮ? ᱦᱳᱭ, ᱦᱳᱭ᱾ ᱟᱪᱪᱷᱟ, ᱱᱩᱠᱤᱱ ᱫᱟᱫᱟ ᱦᱚᱲ ᱛᱟᱹᱠᱤᱱ ᱤᱱᱟᱹᱜ ᱛᱮᱠᱤᱱ ᱫᱟᱹᱛᱟᱹᱱᱤ ᱦᱩᱭᱩᱜ ᱠᱷᱟᱱ᱾ ᱟᱨ ᱩᱱᱟᱹᱜ ᱫᱚ ᱰᱟᱴᱟ ᱫᱚ ᱫᱟᱫᱟ ᱟᱞᱚᱢ ᱞᱟᱥᱮᱨᱟ᱾ ᱟᱹᱰᱤ ᱡᱳᱨ ᱵᱤᱱ ᱜᱟᱥᱟᱣᱮᱱᱟ᱾ ᱜᱷᱚᱱᱥᱭᱟᱢ ᱫᱟᱫᱟ ᱪᱮᱫ ᱡᱤᱞ ᱠᱚ ᱱᱟᱦᱟᱜ ᱟᱹᱜᱩᱭᱟ ᱪᱮ ᱪᱮᱫ ᱞᱮᱠᱟ? ᱦᱮᱸ, ᱠᱟᱹᱣᱨᱟᱹ ᱟᱲᱟᱜ ᱜᱚᱫ ᱥᱤᱫ ᱠᱟᱛᱮᱫ ᱜᱮ ᱵᱤᱫᱟᱹᱭ ᱠᱟᱵᱚᱱ ᱠᱟᱱ ᱫᱟᱫᱟ ᱢᱟ᱾ ᱫᱟᱫᱟ, ᱟᱫᱚ ᱢᱟ, ᱵᱟᱥᱟᱜ ᱟᱢ ᱵᱟᱢ ᱢᱮᱱᱮᱜᱼᱟ? ᱵᱟᱥᱟᱜ ᱟᱵᱚ᱾ ᱦᱳᱭ, ᱛᱟᱭᱱᱚᱢ ᱛᱮᱫᱚ ᱱᱟᱦᱟᱜ ᱵᱚᱞ ᱮᱱᱮᱡ ᱡᱚᱠᱷᱟᱡ᱾ ᱪᱟᱞᱟᱜ ᱟᱵᱚ, ᱱᱤᱛᱚᱜ ᱵᱟᱡᱟᱨ ᱵᱚ ᱪᱟᱞᱟᱜ ᱞᱟᱹᱜᱤᱫ᱾ ᱧᱩᱛᱩᱢ ᱢᱟ ᱵᱟᱢ ᱞᱟᱹᱭᱮᱜᱼᱟ, ᱨᱚᱲ ᱦᱚᱸ ᱵᱟᱢ ᱪᱮᱫ ᱟᱠᱟᱜᱼᱟ, ᱦᱮᱸ? ᱪᱮᱫ ᱛᱟᱢ ᱧᱩᱛᱩᱢ? ᱛᱤᱥ? ᱟᱨ ᱢᱤᱫ ᱫᱤᱱ ᱦᱟᱸᱜ ᱦᱤᱡᱩᱜ ᱟᱢ ᱥᱮ, ᱩᱱ ᱡᱚᱠᱷᱚᱡ ᱞᱟᱹᱭᱟ ᱧᱩᱛᱩᱢ᱾ ᱟᱨ ᱢᱤᱫ ᱫᱤᱱ᱾ ᱤᱱᱟᱹᱜ ᱛᱮᱫᱚ ᱨᱚᱲᱮ ᱪᱮᱫ ᱠᱟᱜᱼᱟ ᱪᱮ? ᱦᱳᱭ, ᱨᱚᱲᱮ ᱪᱮᱫ ᱠᱟᱜᱼᱟ᱾ ᱟᱫᱚ ᱫᱟᱫᱟ ᱦᱚᱸ ᱱᱤᱛᱚᱜ ᱫᱚᱭ ᱵᱤᱫᱟᱹᱭ ᱩᱛᱟᱹᱨ ᱠᱟᱞᱮ ᱠᱟᱱᱟ᱾ ᱟᱫᱚ ᱢᱮᱛᱟᱞᱮ ᱠᱟᱱᱟᱭ, ᱡᱤᱞ ᱠᱚᱜᱮ ᱡᱚᱢ ᱛᱚᱨᱟᱭ ᱯᱮ, ᱟᱫᱚ 2 ᱜᱷᱚᱱᱴᱟ ᱜᱟᱱ ᱞᱮᱴᱚᱜᱼᱟ᱾ ᱟᱫᱚ ᱟᱞᱮ ᱦᱚᱸ ᱜᱚᱴᱟ ᱧᱤᱫᱟᱹ ᱴᱨᱟᱵᱷᱮᱞᱤᱝ ᱛᱮ ᱵᱮᱥ ᱦᱚᱸ ᱵᱟᱞᱮ ᱵᱩᱡᱷᱟᱹᱣᱮᱫᱼᱟ᱾ ᱱᱚᱜᱼᱚ ᱱᱚᱝᱠᱟ ᱢᱮᱫ ᱠᱚ ᱛᱟᱵᱚᱱ ᱯᱩᱨᱟᱹ ᱵᱚᱞᱚ ᱪᱟᱵᱟ ᱜᱚᱫ ᱟᱠᱟᱱᱟ, ᱵᱮᱥ ᱦᱚᱸ ᱵᱟᱹᱧ ᱧᱮᱞᱚᱜ ᱠᱟᱱᱟ᱾ ᱟᱫᱚ ᱱᱟᱥᱮᱱᱟᱜ ᱚᱲᱟᱜ ᱠᱚ ᱥᱮᱴᱮᱨ ᱵᱟᱲᱟ ᱠᱟᱛᱮᱫ ᱟᱨᱟᱢ ᱵᱟᱲᱟ ᱦᱩᱭᱩᱜᱼᱟ, ᱚᱱᱟ ᱦᱤᱥᱟᱹᱵ ᱛᱮ ᱦᱚᱨᱚᱵᱚᱨᱚᱜ ᱠᱟᱱᱟᱞᱮ᱾ ᱟᱫᱚ ᱢᱮᱱ ᱫᱚ ᱢᱮᱱᱮᱫ ᱜᱮᱭᱟ, ᱯᱮᱲᱟ ᱛᱟᱨᱟ ᱧᱚᱜ ᱯᱮ᱾ ᱛᱤᱱᱟᱹᱜ ᱤᱧ ᱠᱟᱹᱡᱤᱭᱟ, ᱦᱟᱛᱟ ᱦᱚᱸᱞᱮ ᱵᱮᱴᱟᱭᱮᱱᱟ᱾ ᱟᱨ ᱦᱤᱱᱫᱤ ᱛᱮ ᱠᱟᱹᱴᱤᱡ ᱤᱧ ᱢᱮᱱ ᱧᱚᱜᱟ ᱛᱟᱵᱚᱱ, ᱦᱤᱱᱫᱤ ᱛᱤᱧ ᱜᱟᱱᱮᱫᱼᱟ ᱪᱮ ᱵᱟᱝ, ᱱᱤᱦᱟᱹᱛ ᱜᱮ ᱱᱟᱦᱟᱜ ᱞᱟᱹᱭ ᱯᱮ᱾ और अभी तो हम हाता भी पहुंच गए। रात भर तो पूरा ट्रैवलिंग किए थे, तो रात भर सोए नहीं, तो आज जैसे हाता पहुंचे दिन में, तो पूरा सो गए थे। अभी 6:30 बजे रात हो, माने अभी 6:30 बजे हो गया, रात तो हो गया है। तो अभी जाके उठे हम। आज दिन भर नहाया भी नहीं, ᱵᱚᱠᱚᱧ, ᱜᱟᱱᱚᱜ ᱪᱮ ᱵᱟᱝ? ᱜᱟᱱᱚᱜ ᱜᱮᱭᱟ ᱛᱚ? आज दिन भर नहाया नहीं और अभी तो नहीं नहाएंगे, क्योंकि हम तो कसि हो रहे हैं। तो अभी खाना पीना करके और भी सो जाएंगे। और कल मैच में थोड़ा इंजरी हो गया मेरा भी, पैर थोड़ा अभी दर्द हो रहा है। तो देखेंगे, 2-3 दिन रेस्ट करेंगे तो ठीक हो जाएगा। तो आज रात देखेंगे कैसा होता है पैर कल। ᱟᱨ ᱵᱚᱠᱚᱧ, ᱵᱟᱹᱦᱩ ᱥᱟᱞᱟᱜ ᱜᱮ ᱵᱤᱡᱤ ᱫᱚ᱾ ᱵᱟᱹᱦᱩ ᱠᱟᱱᱟ ᱪᱮ ᱚᱲᱟᱜ ᱠᱷᱚᱱᱟᱜ ᱦᱚᱯᱚᱱ? ᱚ ᱦᱚᱸ᱾ ᱟᱫᱚ ᱪᱮᱫ ᱠᱚ ᱢᱮᱛᱟᱢ ᱠᱟᱱᱟ? ᱦᱮᱸ? ᱪᱮᱫ ᱠᱚ ᱢᱮᱛᱟᱢ ᱠᱟᱱᱟ? ᱢᱮᱛᱟᱹᱧ ᱠᱟᱱᱟ ᱠᱚ, "ᱛᱤᱥᱮᱢ ᱦᱤᱡᱩᱜᱼᱟ?" ᱟᱫᱚ ᱢᱮᱛᱟᱣ ᱠᱟᱹᱱᱟᱹᱧ, "ᱜᱟᱯᱟ ᱪᱟᱞᱟᱜ ᱟᱹᱧ᱾" ᱚ ᱦᱚᱸ᱾ और आज तुम्हारा नींद नहीं पूरा हो? नींद पूरा हुआ कि नहीं? हाँ, हुआ। हुआ? हाँ। हाँ। आप थोड़ा हिंदी में बात कीजिए, आप थोड़ा हिंदी में दर्शकों को बोल दीजिए थोड़ा। हम बहुत अच्छे हैं। हाँ, बहुत अच्छे हैं। और पूरा मस्त में हूँ। हम पूरा मस्त में हैं। हाँ। और हम तो अभी चिकन डिनर करेंगे। चिकन डिनर करेंगे, नहाएंगे थोड़ा। अभी नहाएगा? हाँ। अच्छा, और? और सो जाएंगे, खाना पीना खा के। सो जाएंगे। सो जाएंगे। हाँ। बहुत अच्छा बात किया, ब्रो। ᱱᱚᱜᱼᱚ ᱱᱚᱝᱠᱟ ᱛᱟᱵᱚᱱ ᱦᱤᱱᱫᱤ ᱨᱚᱲ ᱠᱚ ᱟᱵᱚᱣᱟᱜ ᱫᱚ᱾ ᱟᱞᱚᱯᱮ ᱟᱹᱲᱤᱥᱚᱜᱼᱟ, ᱟᱞᱚᱯᱮ ᱞᱟᱸᱫᱟ ᱟᱞᱮᱭᱟ ᱦᱟᱸᱜ᱾ ᱦᱮᱸ? ᱟᱨ ᱫᱮᱠᱷᱟᱣ ᱫᱚ ᱦᱩᱭᱩᱜ ᱜᱮᱭᱟ ᱵᱷᱤᱰᱤᱭᱳ ᱨᱮ᱾ ᱚᱱᱟ ᱫᱚ ᱦᱟᱸᱜ ᱡᱤᱞ ᱞᱮ ᱟᱹᱜᱩ ᱟᱠᱟᱫᱼᱟ, अभी हम मीट लाए हैं और मीट इसिन करके हम खाएंगे अभी, और खा के और फिर भी सो जाएंगे। और हमारा यह है, रसोइया है ना, क्या बोलते हैं, हम भी नहीं जानते हैं। और ये बहुत आइटम अच्छा बनाता है। और इसका नाम है, क्या बोलते हैं, तुम्हारा नाम क्या है? जगत बास्के। और रसोई कर रहा है और जैसे हो जाएगा ना, पूरा खा के सो जाएंगे और भी। और हमारा दादा तो पूरा आराम किए हैं अभी। और ये बोल रहा है कि आज दिन भर रहो और आज रात को चिकन, चिकन नहीं, ये वाला मीट है, मतलब देसी मीट है, देसी चिकन मीट है। और खा के सो जाइएगा और आज घर मत जाइएगा, इसलिए हम इधर आता में रुके। तो आज भी आराम करेंगे रात को और कल देखेंगे क्या होता है, कल का सिचुएशन, पोजीशन। तो हिंदी में मेरा बात कैसा, अच्छा है कि नहीं, थोड़ा कमेंट करके ज़रूर आप बताइएगा। और और एक ठो वो लड़का है, ब्रो, तुम्हारा नाम बोल दीजिए। समीर मुर्मू ᱠᱟᱱᱟ ᱛᱟᱹᱧ᱾ समीर मुर्मू। हिंदी में बोलिए, अभी हिंदी में पूरा व्लॉग बना रहा है, हिंदी में बोलिए। मेरा नाम समीर मुर्मू है। कहाँ के हो? माकड़ से रहने वाले हैं। माकड़ से रहने वाला। हाँ। अच्छा, ठीक है। मेरे को चिकन बनाने साधु दा बुलाया है मेरे को। अच्छा। हाँ, कल बहुत थके हुए थे साधु दा, उधर दुमका ना का फुटबॉल खेलने गए हुए थे। अच्छा, ठीक है। वही फोन किया था मेरे को कि आ जाइए, चिकन विकन लेके बनवा दीजिए थोड़ा। ठीक है, बहुत बहुत शुक्रिया, धन्यवाद। और अच्छा से चिकन बनाइएगा और खाएंगे। और आज का आइटम हो गया है। और आज का आइटम थोड़ा देख लीजिएगा। आज का ये वाला आइटम है ᱥᱩᱠᱨᱤ ᱡᱤᱞ। और ये दूसरा आइटम है, ये वाला ᱫᱮᱥᱤ ᱥᱤᱢ ᱡᱤᱞ है, ये वाला आइटम। और ᱵᱚᱠᱚᱧ, मीट सब हो गया है। और अभी खाना के लिए रेडी, तैयारी हो जाओ। जैसे खेलने के लिए जैसे तैयारी हो रहे हो, ऐसे तैयारी हो जाओ। और घर लोग को इतना याद नहीं करो, क्योंकि बोल दीजिए फ़ोन में कि कल जाएंगे। ᱵᱚᱠᱚᱧ। और आज का आइटम का ᱵᱟᱹᱧ ᱜᱟᱱᱮᱜᱼᱟ ᱨᱚᱲ ᱦᱚᱸ᱾ ᱛᱮᱦᱮᱧ ᱫᱚ ᱱᱟᱦᱟᱜ ᱱᱩᱭ ᱱᱩᱭ ᱫᱟᱫᱟ ᱦᱚᱲ ᱜᱮ ᱤᱥᱤᱱᱟᱫ ᱵᱚᱱᱟᱭ᱾ ᱟᱫᱚ ᱡᱚᱢ ᱜᱮ ᱱᱟᱦᱟᱜ ᱟᱹᱣᱨᱤ ᱡᱚᱢ ᱦᱩᱭᱩᱜᱼᱟ, ᱴᱮᱥᱴ ᱪᱮᱫ ᱞᱮᱠᱟ ᱵᱩᱡᱷᱟᱹᱜ ᱠᱟᱱᱟ᱾ ᱛᱟᱡᱟᱢ ᱩᱛᱩ ᱟᱠᱟᱫ ᱛᱚ? ᱮᱠᱫᱚᱢ ᱟᱹᱰᱤ ᱛᱟᱡᱟ᱾ ᱯᱩᱨᱟᱹ ᱛᱟᱡᱟ? ᱮᱠᱫᱚᱢ᱾ ᱵᱟᱲᱟ ᱠᱚᱫᱚ ᱛᱟᱵᱚᱱ ᱦᱩᱭᱱᱟ, ᱯᱩᱨᱟᱹ ᱠᱚᱢᱯᱞᱤᱴ ᱩᱛᱟᱹᱨ ᱦᱩᱭᱱᱟ, ᱠᱷᱟᱹᱞᱤ ᱱᱤᱛᱚᱜ ᱫᱚ ᱡᱟᱹᱯᱤᱫ ᱜᱮ ᱱᱟᱦᱟᱜ ᱵᱟᱹᱠᱤ ᱢᱮᱱᱟᱜᱼᱟ᱾ ᱟᱨ ᱱᱚᱜᱼᱚᱭ ᱛᱟᱵᱚᱱ ᱱᱤᱱᱟᱹᱜ ᱠᱚᱢ ᱫᱷᱟᱨᱟ ᱜᱮ ᱥᱟᱨᱮᱡ ᱟᱠᱟᱱᱟ ᱡᱤᱞ ᱫᱚ, ᱯᱩᱨᱟᱹ ᱡᱚᱢ ᱪᱟᱵᱟ ᱩᱛᱟᱹᱨ ᱠᱮᱜᱼᱟ ᱞᱮ᱾ ᱟᱨ ᱫᱟᱫᱟ ᱦᱚᱸ ᱯᱩᱨᱟᱹ ᱡᱚᱢ ᱠᱮᱜᱼᱟ ᱫᱟᱫᱟ᱾ ᱟᱫᱚ ᱛᱮᱦᱮᱧ ᱫᱚ ᱱᱟᱦᱟᱜ ᱯᱟᱞᱮ ᱱᱮᱰᱮ ᱜᱮ ᱵᱟᱥᱟᱜ ᱵᱟᱪᱮᱫᱟ? ᱦᱮᱸ? ᱛᱮᱦᱮᱧ ᱫᱚ ᱵᱟᱥᱟᱜ ᱪᱮ ᱚᱲᱟᱜ ᱜᱮᱢ ᱥᱮᱱᱚᱜᱼᱟ? ᱵᱟᱥᱟᱜ ᱤᱧ ᱱᱚᱰᱮ ᱜᱮ᱾ ᱡᱟᱹᱯᱤᱫ ᱫᱚ ᱜᱟᱯᱟ ᱵᱚᱱ ᱪᱟᱞᱟᱜᱼᱟ ᱟᱨᱦᱚᱸ᱾ ᱟᱨ ᱟᱞᱮ ᱡᱟᱦᱟᱸᱭ ᱨᱚᱥᱤᱭᱟ ᱱᱟᱦᱟᱜ, ᱩᱱᱤ ᱫᱚ ᱡᱚᱢ ᱵᱟᱲᱟ ᱵᱤ ᱠᱟᱛᱮ ᱞᱟᱡ ᱯᱷᱮᱞᱟᱣ ᱠᱟᱛᱮ ᱫᱩᱲᱩᱵ ᱟᱠᱟᱱᱟ᱾ ᱡᱚᱜᱚᱛ ᱫᱟ᱾ ᱟᱨ ᱟᱢ ᱫᱚ? ᱦᱮᱸ? ᱟᱢ ᱫᱚ? ᱤᱧ ᱦᱚᱸ ᱱᱚᱝᱠᱟ ᱜᱮ ᱢᱤᱱᱟᱹᱧᱟ, ᱡᱚᱢ ᱵᱟᱲᱟ ᱠᱮᱫ, ᱡᱚᱢ ᱠᱮᱫ? ᱤᱧ ᱦᱚᱸ᱾ ᱟᱪᱪᱷᱟ, ᱴᱷᱤᱠ ᱜᱮᱭᱟ᱾ ᱵᱮᱥ ᱛᱮ ᱱᱟᱯᱟᱭ ᱛᱮ ᱥᱮᱱᱚᱜ ᱢᱮ, ᱦᱳᱭ ᱪᱮ? ᱟᱹᱰᱤ ᱵᱮᱥ ᱛᱤᱧ ᱪᱟᱞᱟᱜᱼᱟ᱾ ᱦᱳᱭ᱾ ᱵᱚᱠᱚᱧ, ᱡᱤᱞ ᱥᱟᱨᱮᱡ ᱧᱚᱜ ᱠᱟᱱᱟ, ᱟᱢ ᱡᱚᱢᱟᱢ ᱥᱮ? ᱜᱟᱯᱟ ᱥᱮᱛᱟᱜ ᱨᱮ᱾ ᱜᱟᱯᱟ ᱥᱮᱛᱟᱜ ᱨᱮ? ᱟᱪᱪᱷᱟ᱾ ᱟᱨ ᱤᱭᱟᱹ ᱫᱚ ᱛᱟᱵᱚᱱ ᱥᱩᱠᱨᱤ ᱡᱤᱞ ᱫᱚ ᱥᱟᱨᱮᱡ ᱧᱚᱜ ᱟᱠᱟᱱ ᱜᱮᱭᱟ, ᱚᱱᱟ ᱫᱚ ᱢᱮᱱᱟᱜ ᱜᱮᱭᱟ᱾ ᱤᱧ ᱢᱟ ᱵᱟᱹᱧ ᱡᱚᱢᱟ ᱛᱟᱵᱚᱱ ᱥᱩᱠᱨᱤ ᱡᱤᱞ ᱢᱟ, ᱚᱱᱟ ᱢᱟ ᱢᱮᱱᱟᱜ ᱜᱮᱭᱟ ᱰᱷᱮᱨ ᱜᱮ᱾ ᱦᱟᱯᱮ ᱟᱨ ᱫᱚᱦᱲᱟᱧ ᱫᱮᱠᱷᱟᱣ ᱧᱚᱜ ᱯᱮᱭᱟ ᱥᱩᱠᱨᱤ ᱡᱤᱞ᱾ ᱥᱟᱹᱫᱷᱩ ᱮᱠᱞᱟ ᱛᱮᱜᱮ ᱱᱤᱱᱟᱹᱜ ᱫᱚ ᱟᱫᱷᱟ ᱟᱠᱟᱱ, ᱥᱟᱹᱫᱷᱩ ᱮᱠᱞᱟ ᱛᱮᱜᱮ ᱟᱫᱷᱟ ᱟᱠᱟᱱ᱾ ᱱᱚᱣᱟ ᱫᱚ ᱜᱚᱨᱟ ᱵᱟᱠᱷᱨᱟ ᱞᱮ ᱥᱟᱨᱮᱡ ᱟᱠᱟᱫ, ᱜᱚᱨᱟ ᱫᱟ᱾ ᱦᱚᱨᱟ ᱫᱟ, ᱚᱠᱟᱢ ᱥᱮᱱᱚᱜ ᱠᱟᱱᱟ ᱟᱫᱚ ᱢᱟ? ᱤᱧ ᱫᱚ ᱵᱟᱹᱧ ᱡᱚᱢᱟ ᱥᱩᱠᱨᱤ ᱡᱤᱞ, ᱚᱲᱟᱜ ᱤᱧ ᱩᱴᱷᱟᱹᱜ ᱠᱟᱱᱟ ᱤᱧ ᱫᱚ᱾ ᱟᱫᱚ ᱚᱲᱟᱜ ᱩᱴᱷᱟᱹᱜᱼᱟ? ᱟᱪᱪᱷᱟ, ᱴᱷᱤᱠ ᱜᱮᱭᱟ ᱢᱟ᱾ ᱴᱷᱤᱠ ᱜᱮᱭᱟ ᱛᱟᱵᱚᱱ, ᱛᱮᱦᱮᱧ ᱫᱚ ᱱᱟᱜ ᱱᱮᱰᱮ ᱜᱮ ᱵᱟᱥᱟ ᱦᱩᱭᱩᱜᱼᱟ᱾ ᱟᱨ ᱤᱧ ᱦᱚᱸ ᱱᱟᱥᱮᱱᱟᱜ ᱦᱚᱞᱟᱱᱟᱜ ᱵᱟᱡᱟᱣ ᱛᱮ ᱤᱱᱡᱩᱨᱤ ᱱᱟᱥᱮᱱᱟᱜ ᱦᱟᱹᱥᱩ ᱫᱷᱟᱨᱟ ᱧᱚᱜᱤᱧ ᱠᱟᱱᱟ᱾ ᱟᱫᱚ ᱜᱟᱯᱟ ᱛᱮᱜᱮ ᱪᱮᱫ ᱞᱮᱠᱟᱜ ᱠᱟᱱᱟ ᱧᱮᱞᱟᱵᱚ᱾ ᱟᱫᱚ ᱛᱮᱦᱮᱧ ᱢᱟ ᱱᱟᱜ ᱱᱮᱰᱮ ᱜᱮ ᱵᱟᱥᱟ ᱦᱩᱭᱩᱜᱼᱟ, ᱜᱟᱯᱟ ᱠᱚᱛᱮ ᱜᱮ ᱚᱲᱟᱜ ᱤᱧ ᱥᱮᱱᱚᱜ ᱤᱧ ᱢᱮᱱᱮᱫᱼᱟ᱾ ᱟᱫᱚ ᱜᱟᱯᱟ ᱯᱨᱳᱜᱨᱟᱢ ᱪᱮᱫ ᱪᱤᱠᱟᱹᱜ ᱠᱟᱱᱟ ᱚᱱᱟ ᱫᱚ ᱱᱟᱜ ᱜᱟᱯᱟ ᱞᱮᱱ ᱩᱛᱟᱹᱨ ᱜᱮ ᱱᱟᱜ ᱤᱧ ᱦᱚᱸ ᱵᱟᱹᱧ ᱵᱟᱲᱟᱭᱟ ᱛᱟᱵᱚᱱ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨ ᱱᱮᱠᱥᱴ ᱵᱷᱤᱰᱤᱭᱳ ᱨᱮ ᱟᱨᱚ ᱵᱚᱱ ᱧᱟᱯᱟᱢᱟ᱾ ᱛᱚ ᱢᱩᱪᱟᱹᱫ ᱨᱮ ᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾